ᱱᱚᱜᱼᱚ ᱱᱚᱣᱟ ᱠᱷᱟᱹᱛᱤᱨ ᱜᱮ ᱥᱟᱨᱱᱟ ᱠᱳᱰ ᱫᱚ ᱵᱟᱠᱚ ᱧᱟᱢ ᱮᱫᱟ᱾ ᱢᱩᱴᱠᱩᱣᱟᱜ ᱱᱟᱥᱮᱭᱟᱜ ᱠᱟᱛᱷᱟ ᱵᱚᱱ ᱟᱸᱡᱚᱢ ᱞᱮᱛᱟᱭ ᱜᱮ, ᱤᱥᱠᱮ ᱵᱟᱫ ᱵᱚᱱ ᱞᱟᱹᱭᱮᱭᱟ ᱱᱩᱭ ᱫᱚ᱾ ᱥᱟᱱᱛᱷᱟᱞ ᱠᱚ ᱧᱮᱞ ᱠᱚᱯᱮ, ᱥᱟᱨᱟᱥᱚᱛᱤ ᱥᱟᱢᱱᱮ ᱨᱮ ᱛᱤᱱᱟᱹᱜ ᱢᱚᱡᱽ ᱠᱚ ᱮᱱᱮᱡ ᱠᱟᱱᱟ, ᱛᱤᱱᱟᱹᱜ ᱴᱩᱥᱩᱠ ᱴᱩᱥᱩᱠ ᱠᱚ ᱮᱱᱮᱡ ᱠᱟᱱᱟ᱾ ᱱᱚᱜᱼᱚ ᱱᱚᱣᱟ ᱠᱚ ᱧᱮᱞ ᱛᱮᱜᱮ ᱥᱚᱨᱠᱟᱨ ᱫᱚ ᱥᱟᱨᱱᱟ ᱠᱳᱰ ᱵᱟᱭ ᱮᱢᱟ ᱠᱚ ᱠᱟᱱᱟ᱾ ᱪᱮᱫᱟᱜ ᱡᱮ ᱥᱟᱱᱛᱷᱟᱞ ᱠᱚᱣᱟᱜ ᱫᱚ ᱱᱚᱣᱟ ᱫᱚ ᱵᱟᱝ ᱠᱟᱱᱟ, ᱟᱨ ᱥᱟᱱᱛᱷᱟᱞ ᱠᱚᱣᱟᱜ ᱫᱚ ᱱᱚᱝᱠᱟᱱ ᱯᱩᱡᱟᱹ ᱯᱟᱴ, ᱦᱤᱱᱫᱩ ᱯᱩᱡᱟᱹ ᱥᱮ ᱱᱚᱜᱼᱚ ᱱᱚᱝᱠᱟᱱ ᱫᱮᱵᱤ ᱫᱮᱵᱛᱟ ᱯᱩᱡᱟᱹ ᱯᱟᱴ ᱫᱚ ᱵᱟᱝ ᱠᱟᱱᱟ᱾ ᱪᱮᱫ ᱮ ᱢᱮᱱᱫᱟ, ᱦᱮᱸ, ᱤᱱᱟᱹ ᱠᱷᱟᱹᱛᱤᱨ ᱜᱮ ᱱᱩᱠᱩ ᱫᱚ ᱥᱟᱨᱱᱟ ᱠᱳᱰ ᱵᱟᱠᱚ ᱧᱟᱢ ᱮᱫᱟ᱾ ᱟᱫᱚ ᱱᱩᱭ ᱢᱤᱫᱴᱮᱡ ᱠᱟᱛᱷᱟᱧ ᱢᱮᱛᱟᱣᱟᱹᱧ ᱢᱮᱱᱫᱟ, ᱵᱚᱭᱦᱟ, ᱟᱢ ᱦᱚᱸᱢ ᱥᱟᱱᱛᱷᱟᱞ ᱠᱟᱱᱟ, ᱟᱢ ᱦᱚᱸ ᱚᱱᱟ ᱠᱮᱴᱮᱜᱚᱨᱤ ᱨᱮᱱ ᱠᱟᱱ ᱜᱮᱭᱟᱢ, ᱟᱢ ᱦᱚᱸ ᱟᱹᱫᱤᱵᱟᱹᱥᱤ ᱠᱟᱱ ᱜᱮᱭᱟᱢ, ᱟᱢ ᱦᱚᱸᱢ ᱥᱟᱱᱛᱷᱟᱞ ᱠᱟᱱ ᱜᱮᱭᱟ, ᱟᱢ ᱦᱚᱸ ᱢᱩᱨᱢᱩ ᱴᱩᱰᱩ ᱠᱟᱱ ᱜᱮᱭᱟᱢ, ᱟᱢ ᱦᱚᱸ ᱤᱱᱟᱹ ᱠᱮᱴᱮᱜᱚᱨᱤ ᱠᱷᱚᱱ ᱦᱤᱡᱩᱜ ᱠᱟᱱ ᱜᱮᱭᱟ, ᱟᱢ ᱦᱚᱸ ᱥᱟᱱᱛᱷᱟᱞ ᱛᱮᱜᱮᱢ ᱨᱚᱲ ᱮᱫᱟ, ᱟᱨ ᱟᱢᱮᱢ ᱢᱮᱱᱫᱟ ᱱᱩᱠᱩ ᱦᱚᱲ ᱠᱷᱟᱹᱛᱤᱨ ᱛᱮᱜᱮ ᱥᱟᱨᱱᱟ ᱠᱳᱰ ᱫᱚ ᱵᱟᱠᱚ ᱧᱟᱢ ᱮᱫᱟ᱾ ᱧᱮᱞ ᱢᱮ, ᱟᱡ ᱫᱚᱭ ᱟᱞᱚᱜᱚᱜ ᱠᱟᱱᱟ, ᱚᱱᱟ ᱤᱭᱟᱹ ᱠᱷᱚᱱ ᱟᱡ ᱫᱚᱭ ᱟᱞᱚᱜᱚᱜ ᱠᱟᱱᱟ᱾ ᱟᱡ ᱫᱚ ᱪᱤᱞᱤ ᱞᱮᱠᱟ ᱵᱩᱡᱷᱟᱹᱣ ᱵᱟᱹᱧ ᱧᱟᱢ ᱮᱫᱟ᱾ ᱱᱩᱠᱩ ᱤᱱᱟᱹ ᱠᱷᱟᱹᱛᱤᱨ ᱛᱮ ᱱᱩᱠᱩ ᱫᱚ ᱵᱟᱠᱚ ᱧᱟᱢ ᱮᱫᱟ ᱥᱟᱨᱱᱟ ᱠᱳᱰ᱾ ᱪᱮᱫ ᱞᱮᱠᱟᱱ ᱥᱚᱵᱫᱚ ᱨᱚᱲ ᱮᱫᱟ? ᱵᱟᱰᱟᱭ ᱜᱤᱭᱟᱹᱧ ᱱᱩᱠᱩ ᱟᱠᱚᱣᱟᱜ ᱵᱟᱝ ᱠᱟᱱᱟ ᱱᱤᱭᱟᱹ ᱦᱤᱱᱫᱩ ᱫᱷᱚᱨᱚᱢ, ᱞᱮᱠᱤᱱ ᱱᱩᱠᱩ ᱠᱚ ᱯᱟᱸᱡᱟᱭᱮᱫᱟ᱾ ᱟᱜᱟᱨ ᱢᱤᱫᱴᱮᱡ ᱠᱟᱛᱷᱟ ᱱᱤᱭᱟᱹ ᱤᱧ ᱨᱚᱲ ᱡᱩᱴᱤᱡ ᱮᱫᱟ, ᱟᱨ ᱟᱢ ᱢᱩᱴᱠᱩ, ᱟᱢ ᱫᱚ ᱪᱮᱫ? ᱟᱢ ᱤᱥᱟᱹᱭ ᱫᱷᱚᱨᱚᱢ ᱯᱟᱸᱡᱟ ᱟᱠᱟᱫ? ᱚᱱᱟᱜᱮ ᱞᱟᱸᱫᱟ ᱢᱚᱱᱮᱣᱟᱹᱧ ᱠᱟᱱᱟ᱾ ᱟᱭᱟᱜ ᱫᱚ ᱤᱠᱟᱹ, ᱟᱭᱟᱜ ᱫᱚ ᱫᱮᱭᱟᱭᱮᱫᱟ, ᱚᱱᱟ ᱠᱚ ᱦᱤᱱᱫᱩ ᱠᱚ ᱯᱟᱸᱡᱟᱭᱮᱫ ᱠᱟᱱ, ᱚᱱᱟ ᱫᱚᱭ ᱞᱟᱦᱟᱭᱮᱫᱟ᱾ ᱟᱡ ᱵᱟᱭ ᱢᱮᱱᱫᱟ, "ᱤᱧ ᱦᱚᱸᱧ ᱤᱥᱟᱹᱭ ᱟᱠᱟᱱᱟ", ᱚᱱᱟ ᱫᱚ ᱵᱟᱭ ᱢᱮᱱᱫᱟ᱾ ᱱᱤᱭᱟᱹ ᱠᱚ ᱥᱚᱵ ᱫᱚ ᱟᱵᱚ ᱫᱚ ᱵᱩᱡᱷᱟᱹᱣ ᱡᱚᱨᱩᱨᱤ ᱠᱟᱱᱟ᱾ ᱵᱚᱞᱮ ᱤᱧ ᱦᱚᱸ ᱪᱮᱫ ᱨᱮ ᱢᱤᱱᱟᱹᱧᱟ, ᱤᱧ ᱦᱚᱸ ᱢᱤᱫᱴᱮᱡ ᱤᱥᱟᱹᱭ ᱨᱮ ᱢᱤᱱᱟᱹᱧᱟ, ᱱᱩᱭ ᱦᱚᱸ ᱦᱤᱱᱫᱩ ᱨᱮ ᱢᱤᱱᱟᱹᱧᱟ, ᱴᱷᱤᱠ ᱜᱮᱭᱟ᱾ ᱱᱤᱭᱟᱹ ᱠᱚᱫᱚ ᱟᱯᱮ ᱫᱚ ᱵᱟᱝ ᱥᱚᱵᱷᱟᱜ ᱠᱟᱱ ᱛᱟᱯᱮᱭᱟ᱾ ᱟᱯᱮ ᱚᱠᱚᱭ ᱫᱷᱚᱨᱚᱢ ᱯᱮ ᱯᱚᱨᱤᱵᱚᱨᱛᱚᱱ ᱠᱟᱱᱟ, ᱚᱠᱚᱭ ᱦᱤᱱᱫᱩ ᱨᱮᱠᱚ ᱯᱚᱨᱤᱵᱚᱨᱛᱚᱱ ᱠᱟᱱᱟ, ᱱᱤᱭᱟᱹ ᱟᱯᱮ ᱵᱟᱝ ᱥᱚᱵᱷᱟᱜ ᱠᱟᱱ ᱛᱟᱯᱮᱭᱟ᱾ ᱟᱞᱮ ᱫᱚ ᱟᱞᱮ ᱠᱚᱞᱮ ᱥᱚᱵᱷᱟᱜ ᱠᱟᱱ ᱛᱟᱞᱮᱭᱟ ᱨᱚᱲ ᱫᱚ, ᱴᱷᱤᱠ ᱜᱮᱭᱟ᱾ ᱟᱢ ᱦᱚᱸᱢ ᱤᱥᱟᱹᱭ ᱠᱟᱱᱟ, ᱱᱩᱠᱩ ᱦᱚᱸᱠᱚ ᱦᱤᱱᱫᱩ ᱠᱟᱱᱟ᱾ ᱱᱩᱠᱩ ᱟᱠᱚ ᱦᱤᱱᱫᱩ ᱞᱮᱠᱟᱛᱮ ᱟᱠᱚᱣᱟᱜ ᱠᱚ ᱯᱟᱸᱡᱟᱭᱮᱫᱟ᱾ ᱩᱱᱠᱩ ᱦᱚᱸ ᱵᱟᱰᱟᱭ ᱜᱮᱭᱟ ᱡᱮ ᱟᱹᱞᱤᱧᱟᱜ ᱵᱟᱝ ᱠᱟᱱ ᱛᱟᱞᱮᱭᱟ, ᱞᱮᱠᱤᱱ ᱱᱩᱠᱩ ᱢᱚᱡᱽᱵᱩᱨ ᱜᱮᱭᱟ ᱠᱚ ᱟᱫᱚᱛ ᱠᱷᱚᱡ᱾ ᱟᱨ ᱱᱩᱭ ᱢᱩᱴᱠᱩ ᱜᱩᱨᱤᱡ ᱢᱟᱸᱫᱮ ᱫᱤᱢᱟᱜᱽ ᱜᱮ ᱵᱟᱭ ᱤᱭᱩᱡᱽ ᱫᱟᱲᱮᱭᱟᱜ ᱠᱟᱱᱟ᱾ ᱤᱧ ᱦᱚᱸᱧ ᱥᱟᱱᱛᱟᱞ ᱠᱟᱱ ᱜᱤᱭᱟᱹᱧ, ᱤᱧ ᱦᱚᱸ ᱱᱩᱠᱩ ᱠᱷᱚᱡ ᱠᱮᱴᱮᱜᱚᱨᱤ ᱨᱮᱱ ᱠᱟᱱ ᱜᱤᱭᱟᱹᱧ, ᱞᱮᱠᱤᱱ ᱟᱡ ᱜᱮ ᱧᱮᱞ ᱢᱮ ᱪᱮᱫ ᱞᱮᱠᱟᱭ ᱨᱚᱲᱚᱜ ᱠᱟᱱᱟ᱾ ᱱᱩᱠᱩ ᱦᱚᱲ ᱱᱤᱭᱟᱹ ᱠᱷᱟᱹᱛᱤᱨ ᱛᱮ ᱥᱟᱨᱱᱟ ᱠᱳᱰ ᱵᱟᱠᱚ ᱧᱟᱢ ᱮᱫᱟ᱾ ᱡᱚᱛᱚᱢ ᱵᱩᱡᱷᱟᱹᱣᱮᱫ ᱠᱟᱱ ᱜᱮᱭᱟ, ᱮᱱᱦᱚᱸ ᱟᱢ ᱦᱚᱸᱢ ᱠᱚᱱᱵᱷᱟᱨᱴ ᱠᱟᱱᱟ ᱤᱥᱟᱹᱭ ᱨᱮ᱾ ᱤᱧ ᱫᱚ ᱟᱹᱰᱤ ᱛᱟᱡᱩᱵ ᱤᱧ ᱟᱹᱭᱠᱟᱹᱣ ᱫᱟ, ᱱᱩᱠᱩ ᱢᱩᱴᱠᱩ ᱫᱤᱢᱟᱜᱽ ᱮᱢᱟᱜ ᱫᱚ ᱵᱟᱹᱱᱩᱜ ᱛᱟᱠᱚᱣᱟ ᱡᱟᱹᱱᱤᱡ, ᱱᱩᱠᱩ ᱜᱩᱨᱤᱡ ᱢᱟᱸᱫᱮ ᱞᱮᱠᱟᱜᱮ ᱫᱤᱢᱟᱜᱽ ᱦᱮᱱᱟᱜ ᱛᱟᱠᱚᱣᱟ, ᱤᱱᱟᱹᱜ ᱜᱮᱠᱚ ᱤᱭᱩᱡᱽ ᱫᱟ ᱛᱤᱱᱟᱹᱜ ᱧᱮᱞ ᱧᱟᱢᱚᱜ ᱠᱟᱱ᱾ ᱢᱟ ᱛᱚᱵᱮ, ᱡᱚᱵᱟᱵ ᱤᱧ ᱮᱢᱟᱣᱟᱫᱮᱭᱟ, ᱱᱤᱛᱚᱜ ᱪᱮᱫ ᱞᱮᱠᱟᱱ ᱡᱚᱵᱟᱵ ᱤᱧ ᱤᱢᱟᱹᱧ ᱠᱟᱱᱟ, ᱱᱤᱭᱟᱹ ᱢᱩᱴᱠᱩ ᱦᱟᱸᱜ ᱧᱮᱞᱮ ᱠᱟᱱᱟ᱾